ᱥᱟᱱᱟᱢ ᱧᱮᱧᱮᱞᱤᱭᱟᱹ ᱵᱚᱭᱦᱟ ᱠᱚ ᱛᱟᱵᱚ ᱡᱚᱦᱟᱨ ᱜᱮ, ᱟᱨ ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ ᱱᱚᱣᱟ ᱦᱩᱰᱤᱧ ᱦᱩᱰᱤᱧ ᱵᱷᱤᱰᱤᱭᱳ ᱛᱟᱞᱟᱛᱮ᱾ ᱫᱮᱞᱟ ᱵᱚᱱ ᱱᱚᱰᱮ ᱵᱚᱱ ᱧᱮᱞ ᱧᱚᱜ ᱞᱮᱜᱮ ᱱᱤᱛᱚᱜ ᱫᱚ ᱪᱮᱫ ᱠᱚ ᱪᱤᱠᱟᱹᱭᱮᱫᱼᱟ᱾ ᱫᱟᱠᱟ ᱚᱲᱟᱜ ᱨᱮ ᱩᱛᱩ ᱠᱚ ᱪᱚᱸᱫᱟ ᱠᱟᱱᱟ, ᱟᱨ ᱫᱮᱞᱟ ᱵᱚᱱ ᱧᱮᱞ ᱞᱮᱠᱚ ᱜᱮ ᱪᱮᱫ ᱩᱛᱩ ᱠᱚ ᱪᱚᱸᱫᱟ ᱠᱟᱜᱼᱟ᱾ ᱱᱚᱛᱮ ᱨᱮᱫᱚ ᱦᱩᱭᱩᱜ ᱠᱟᱱᱟ ᱠᱟᱹᱨᱩᱭᱞᱟ ᱩᱛᱩ, ᱠᱟᱹᱨᱩᱭᱞᱟ ᱠᱚ ᱵᱷᱟᱡᱟ ᱟᱠᱟᱫᱼᱟ ᱟᱹᱞᱩ ᱩᱛᱩ ᱥᱟᱶ, ᱟᱨ ᱱᱚᱛᱮ ᱨᱮᱫᱚ ᱩᱛᱩ ᱪᱮᱫ ᱩᱛᱩ ᱠᱟᱱᱟ? ᱟᱫᱚ ᱯᱚᱴᱚᱞ ᱩᱛᱩ ᱞᱮᱠᱟ ᱧᱮᱞᱚᱜ ᱠᱟᱱᱟ᱾ ᱡᱟᱦᱟᱸ ᱛᱮᱦᱮᱧ ᱫᱚ ᱯᱚᱴᱚᱞ ᱩᱛᱩ ᱵᱚ ᱡᱚᱢᱟ ᱟᱨ ᱚᱱᱟ ᱥᱟᱶᱛᱮ ᱠᱟᱹᱨᱩᱭᱞᱟ ᱵᱷᱟᱡᱟ᱾ ᱱᱩᱠᱩ ᱠᱚᱫᱚ ᱟᱵᱚᱨᱮᱱ ᱢᱮᱨᱚᱢ ᱜᱮ᱾ ᱫᱤᱱ ᱠᱟᱞᱚᱢ, ᱢᱮᱱᱫᱚ 2024 ᱥᱟᱞᱮ ᱡᱩᱱ ᱢᱟᱥ ᱨᱮ ᱵᱟᱨᱭᱟ ᱯᱟᱹᱴᱷᱤ ᱢᱮᱨᱚᱢ ᱤᱧ ᱠᱤᱨᱤᱧ ᱞᱮᱫ ᱠᱤᱱᱟ᱾ ᱟᱫᱚ ᱩᱱᱠᱤᱱ ᱜᱮ ᱵᱟᱵᱟᱨ ᱫᱷᱟᱣ ᱠᱤᱱ ᱦᱚᱯᱚᱱ ᱠᱮᱫ ᱠᱚ ᱠᱷᱟᱱ ᱱᱤᱛᱚᱝ ᱫᱚ ᱯᱩᱱᱭᱟᱹ ᱠᱚ ᱵᱟᱹᱲᱛᱤ ᱟᱠᱟᱱᱟ᱾ ᱱᱩᱭ ᱫᱚ ᱡᱚᱛᱚ ᱠᱷᱚᱱ ᱢᱟᱨᱟᱝᱤᱡ ᱠᱟᱱᱟᱭ ᱟᱨ ᱱᱩᱭ ᱫᱚ ᱛᱷᱟᱨᱰ ᱱᱚᱢᱵᱚᱨ ᱨᱤᱱᱤᱡ ᱠᱟᱱᱟᱭ᱾ ᱱᱩᱭ ᱟᱨᱟᱢ ᱥᱮ ᱨᱟᱡᱟ ᱞᱮᱠᱟᱭ ᱜᱤᱛᱤᱡ ᱟᱠᱟᱱᱟ᱾ ᱟᱨ ᱱᱩᱭ ᱫᱚ ᱡᱚᱛᱚ ᱠᱷᱚᱱ ᱦᱩᱰᱤᱧᱤᱡ, ᱢᱤᱫ ᱵᱚᱸᱜᱟ ᱜᱟᱱ ᱦᱩᱭᱩᱜ ᱠᱟᱱᱟ, ᱟᱫᱚ ᱢᱟᱹᱢᱟᱹᱦᱟᱭ ᱠᱟᱱᱟᱭ᱾ ᱟᱫᱚ ᱟᱡ ᱟᱭᱳ ᱟᱹᱰᱤ ᱛᱮᱫ ᱮ ᱨᱟᱹᱜᱤᱭᱟ, ᱵᱮᱥ ᱴᱷᱤᱠ ᱦᱚᱸ ᱵᱟᱭ ᱢᱟᱹᱢᱟᱹᱦᱟᱭᱟ᱾ ᱱᱚᱜᱼᱚ ᱱᱚᱝᱠᱟᱭ ᱨᱟᱹᱜᱤᱜ ᱠᱟᱱᱟ, ᱪᱮᱫ ᱞᱮᱠᱟ ᱧᱮᱞᱮ ᱯᱮ ᱛᱟᱵᱚᱱ, ᱱᱚᱝᱠᱟ ᱛᱷᱟᱭᱚ ᱜᱤᱰᱤ ᱜᱚᱫ ᱠᱟᱭ ᱠᱟᱱᱟ᱾ ᱚᱱᱟᱛᱮ ᱥᱟᱵ ᱵᱟᱲᱟ ᱧᱚᱜ ᱠᱟᱛᱮ ᱮᱱᱟ ᱱᱩᱭ ᱫᱚᱠᱚ ᱢᱟᱹᱢᱟᱹᱦᱟᱭᱟ᱾ ᱴᱷᱤᱠ ᱜᱮᱭᱟ ᱛᱟᱵᱚᱱ, ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱮᱱᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱛᱟᱵᱚᱱ, ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧᱟ ᱛᱟᱵᱚᱱ᱾ ᱱᱚᱝᱠᱟ ᱜᱮ ᱱᱟᱦᱟᱜ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱟᱯᱮ ᱴᱷᱮᱱ ᱵᱚ ᱦᱮᱡ ᱥᱮᱴᱮᱨᱚᱜᱼᱟ᱾ ᱴᱷᱤᱠ ᱜᱮᱭᱟ, ᱛᱮᱦᱮᱧ ᱫᱚ ᱱᱤᱝᱠᱟᱹ ᱜᱮ ᱛᱚᱵᱮ, ᱢᱟ ᱛᱚᱵᱮ ᱟᱯᱮ ᱠᱚ ᱥᱟᱱᱟᱢ ᱠᱚᱜᱮ ᱡᱚᱦᱟᱨ᱾